ᱱᱤᱛᱚᱜ ᱫᱚ ᱟᱵᱚ ᱨᱩᱯᱪᱟᱸᱫᱽ ᱦᱮᱢᱵᱨᱚᱢ ᱠᱟᱛᱷᱟ ᱵᱟᱰᱚᱦᱤ ᱩᱱᱩᱭᱦᱟᱹᱨ ᱥᱤᱨᱯᱟᱹ ᱵᱚᱱ ᱪᱟᱞᱟᱭᱟ ᱢᱟᱱᱚᱛᱟᱱᱤ ᱢᱟᱭᱟᱨᱟᱱᱤ ᱢᱟᱱᱰᱤ᱾ ᱢᱟᱭᱟᱨᱟᱱᱤ ᱢᱟᱱᱰᱤ ᱢᱮᱰᱟᱢ ᱱᱚᱣᱟ ᱢᱚᱧᱪᱚ ᱥᱮᱫ ᱞᱟᱹᱜᱤᱫ ᱱᱮᱦᱚᱨᱟᱭ ᱠᱟᱱ ᱛᱟᱵᱚᱱᱟ᱾ ᱟᱨ ᱱᱚᱣᱟ ᱥᱤᱨᱯᱟᱹ ᱫᱚ ᱪᱟᱞ ᱞᱟᱹᱜᱤᱫ ᱱᱮᱦᱚᱨᱟᱭ ᱠᱟᱱ ᱛᱟᱵᱚᱱᱟ ᱟᱵᱚᱨᱮᱱ ᱯᱮᱲᱟ ᱱᱤᱨᱚᱧᱡᱚᱱ ᱦᱟᱸᱥᱫᱟ᱾ ᱱᱤᱨᱚᱧᱡᱚᱱ ᱦᱟᱸᱥᱫᱟ ᱜᱚᱢᱠᱮ ᱱᱚᱣᱟ ᱨᱩᱯᱪᱟᱸᱫᱽ ᱦᱮᱢᱵᱨᱚᱢ ᱠᱟᱛᱷᱟ ᱵᱟᱰᱚᱦᱤ ᱩᱱᱩᱭᱦᱟᱹᱨ ᱥᱤᱨᱯᱟᱹ ᱪᱟᱞ ᱞᱟᱹᱜᱤᱫ ᱱᱮᱦᱚᱨᱟᱭ ᱠᱟᱱ ᱛᱟᱵᱚᱱᱟ᱾ ᱟᱨ ᱱᱚᱣᱟ ᱥᱤᱨᱯᱟᱹ ᱫᱚ ᱟᱛᱟᱝ ᱮᱫ ᱛᱟᱵᱚᱱᱟ ᱢᱟᱭᱟᱨᱟᱱᱤ ᱢᱟᱱᱰᱤ᱾ ᱱᱚᱣᱟ ᱫᱚ ᱠᱟᱹᱦᱱᱤ ᱪᱮᱛᱟᱱ ᱨᱮ ᱱᱚᱣᱟ ᱥᱤᱨᱯᱟᱹ ᱫᱚ ᱮᱢᱚᱜᱚᱜ ᱠᱟᱱᱟ᱾ ᱨᱩᱯᱪᱟᱸᱫᱽ ᱦᱮᱢᱵᱨᱚᱢ ᱠᱟᱛᱷᱟ ᱵᱟᱰᱚᱦᱤ ᱩᱱᱩᱭᱦᱟᱹᱨ ᱥᱤᱨᱯᱟᱹᱭ ᱟᱛᱟᱝ ᱮᱫ ᱛᱟᱵᱚᱱᱟ ᱢᱟᱱᱚᱛᱟᱱᱤ ᱢᱟᱭᱟᱨᱟᱱᱤ ᱢᱟᱱᱰᱤ ᱢᱮᱰᱟᱢ, ᱟᱹᱰᱤ ᱟᱹᱰᱤ ᱥᱟᱨᱦᱟᱣ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱞᱮ ᱵᱟᱰᱟᱭ ᱦᱚᱪᱚᱭᱮᱫ ᱯᱮ ᱛᱟᱵᱚᱱᱟ᱾ ᱟᱨᱦᱚᱸ ᱱᱤᱝᱠᱟᱹ ᱜᱮ ᱠᱟᱹᱦᱱᱤ ᱚᱞ ᱠᱟᱛᱮ ᱟᱢ ᱨᱟᱹᱥᱠᱟᱹ ᱦᱚᱪᱚ ᱛᱟᱵᱚᱱ ᱢᱮ᱾ ᱢᱟᱭᱟᱨᱟᱱᱤ ᱢᱟᱱᱰᱤ, ᱟᱹᱰᱤ ᱟᱹᱰᱤ ᱥᱟᱨᱦᱟᱣ᱾ ᱱᱤᱛᱚᱜ ᱟᱹᱰᱤ ᱠᱷᱟᱴᱚ ᱢᱟᱪᱷᱟᱛᱮ ᱢᱟᱭᱟᱨᱟᱱᱤ ᱢᱮᱰᱟᱢ ᱤᱧ ᱱᱮᱦᱚᱨᱟᱭᱟ, ᱢᱤᱫ ᱵᱟᱨ ᱠᱟᱛᱷᱟ ᱟᱭᱟᱜ ᱱᱚᱣᱟ ᱟᱹᱱᱟᱹᱭᱠᱟᱹᱣ ᱨᱮᱱᱟᱜ ᱠᱟᱛᱷᱟᱭ ᱢᱮᱱ ᱛᱟᱵᱚᱱ ᱢᱟ᱾ ᱡᱚᱦᱟᱨ᱾ ᱛᱮᱦᱮᱧ ᱜᱚᱴᱟ ᱵᱷᱟᱨᱚᱛ ᱚᱱᱚᱞᱤᱭᱟᱹ ᱜᱟᱶᱛᱟ ᱯᱚᱪᱷᱤᱢ ᱵᱚᱝᱜᱟ ᱥᱟᱠᱷᱟ ᱨᱮᱭᱟᱜ 18 ᱯᱩᱨᱟᱹᱣ ᱦᱮᱢᱞᱮᱫ ᱡᱮ ᱱᱚᱣᱟ ᱱᱟᱢᱟᱞ ᱫᱤᱥᱚᱢ ᱵᱚᱨᱫᱷᱚᱢᱟᱱ ᱨᱮ ᱵᱤᱫᱽᱫᱟᱨᱛᱷᱤ ᱵᱷᱚᱵᱚᱱ ᱨᱮ ᱦᱩᱭᱩᱜ ᱠᱟᱱ ᱞᱟᱥᱟᱬᱦᱮᱫ ᱛᱮ ᱱᱤᱛᱚᱜ ᱟᱠᱷᱲᱟ ᱨᱮᱱ ᱥᱚᱵᱷᱟ ᱜᱚᱢᱠᱮ, ᱢᱟᱨᱟᱝ ᱯᱮᱲᱟ, ᱱᱮᱣᱛᱟ ᱯᱮᱲᱟ, ᱚᱱᱚᱞᱤᱭᱟᱹ, ᱚᱱᱚᱲᱦᱤᱭᱟᱹ ᱠᱚ ᱟᱨ ᱟᱸᱡᱚᱢ ᱠᱚ ᱡᱚᱛᱚ ᱜᱮ ᱡᱚᱦᱟᱨ ᱟᱨ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱟ᱾ ᱤᱧ ᱫᱚ ᱚᱞ ᱫᱚ ᱡᱟᱦᱟᱸ ᱜᱷᱟᱨᱚᱸᱡᱽ ᱨᱮᱢ ᱧᱮᱞᱟ, ᱤᱱᱟᱹ ᱠᱚᱜᱮ᱾ ᱡᱟᱹᱥᱛᱤ ᱫᱚ ᱤᱧ ᱫᱚ ᱛᱤᱨᱞᱟᱹ ᱠᱚᱣᱟᱜ ᱠᱟᱛᱷᱟ ᱜᱤᱧ ᱚᱞ ᱟᱠᱟᱫᱟ᱾ ᱦᱮᱸ, ᱛᱤᱨᱞᱟᱹ ᱠᱚ ᱦᱚᱸᱜᱼᱚᱭ ᱜᱷᱟᱨᱚᱸᱡᱽ ᱨᱮ ᱪᱮᱫ ᱞᱮᱠᱟ ᱮᱴᱠᱮᱴᱚᱬᱮ ᱨᱮᱠᱚ ᱯᱟᱲᱟᱜᱼᱟ, ᱟᱨ ᱤᱱᱟᱹ ᱮᱴᱠᱮᱴᱚᱬᱮ ᱠᱷᱚᱱ ᱪᱮᱫ ᱞᱮᱠᱟ ᱠᱟᱛᱮ ᱚᱱᱟ ᱠᱚ ᱤᱭᱟᱹ ᱠᱚ ᱧᱟᱢᱟ, ᱩᱯᱠᱟᱹᱨ ᱠᱚ ᱧᱟᱢᱟ, ᱦᱚᱸᱜᱼᱚ ᱱᱟ ᱜᱮ ᱠᱟᱹᱴᱤᱡ ᱤᱧ ᱥᱟᱵ ᱨᱟᱠᱟᱵ ᱟᱠᱟᱫᱟ᱾ ᱚᱞ ᱫᱚᱧ ᱮᱦᱚᱵ ᱞᱮᱫᱟ ᱦᱟᱱᱮ 1980 ᱠᱷᱚᱱ, ᱡᱚᱠᱷᱚᱱ ᱜᱨᱮᱡᱩᱭᱮᱥᱚᱱ ᱠᱚᱢᱯᱞᱤᱴ ᱠᱟᱛᱮ ᱤᱭᱟᱹ ᱨᱮ, ᱥᱮᱨᱢᱟ ᱟᱲᱟᱝ ᱨᱮᱰᱤᱭᱳ ᱨᱮ ᱛᱷᱩᱛᱤ ᱠᱚ ᱦᱚᱦᱚᱣᱟᱹᱧ ᱠᱟᱱ ᱛᱟᱦᱮᱸᱫ᱾ ᱩᱱ ᱠᱷᱚᱱ ᱜᱮ ᱥᱟᱱᱛᱟᱲᱤ ᱛᱮ ᱚᱞᱚᱜ ᱫᱚᱧ ᱮᱦᱚᱵ ᱞᱮᱱᱟ᱾ ᱤᱱᱟᱹ ᱠᱟᱛᱮ ᱞᱮᱛᱟᱲ ᱪᱟᱞᱟᱣ ᱮᱱᱟ᱾ ᱱᱤᱛ ᱦᱚᱸ ᱡᱟᱦᱟᱸ ᱛᱤᱥ ᱠᱚᱨᱮ ᱠᱚ ᱦᱚᱦᱚ ᱵᱟᱲᱟᱣᱟᱹᱧ ᱜᱮᱭᱟ᱾ ᱟᱫᱚ ᱦᱚᱸᱜᱼᱚ ᱱᱟ ᱠᱟᱹᱦᱱᱤ ᱠᱚᱦᱚᱸ ᱚᱞᱚᱜ ᱤᱧ ᱮᱦᱚᱵ ᱮᱱᱟ᱾ ᱟᱫᱚ ᱠᱟᱹᱦᱱᱤ ᱠᱚ ᱛᱮᱦᱮᱧ ᱡᱮ ᱱᱚᱜᱼᱚᱭ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱡᱟᱦᱟᱸ ᱥᱤᱨᱯᱟᱹ ᱠᱚ ᱤᱢᱟᱹᱧ ᱠᱟᱱᱟ, ᱚᱱᱟ ᱫᱚ ᱟᱹᱰᱤ ᱜᱤᱧ ᱨᱟᱹᱥᱠᱟᱹᱜᱼᱟ᱾ ᱪᱮᱫᱟᱜ ᱥᱮ ᱩᱱᱤᱭᱟᱜ ᱚᱞ ᱫᱚ ᱤᱧ ᱫᱚ ᱟᱹᱰᱤᱧ ᱠᱩᱥᱤᱭᱟᱜ ᱠᱟᱱ ᱛᱟᱦᱮᱸᱫ᱾ ᱡᱟᱦᱟᱸ ᱯᱚᱛᱨᱚ ᱯᱚᱛᱨᱤᱠᱟ ᱠᱚᱨᱮ ᱜᱤᱧ ᱧᱮᱞᱮᱫ ᱛᱟᱦᱮᱸᱫ ᱡᱮ ᱩᱱᱤᱭᱟᱜ ᱚᱞ, ᱛᱚ ᱢᱟᱲᱟᱝ ᱛᱮ ᱚᱱᱟᱜᱤᱧ ᱯᱟᱲᱦᱟᱣᱮᱫ ᱛᱟᱦᱮᱸᱫ᱾ ᱟᱫᱚ ᱚᱱᱟᱛᱮ ᱩᱱᱤᱭᱟᱜ ᱥᱤᱨᱯᱟᱹ ᱧᱟᱢ ᱠᱟᱛᱮ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱠᱟᱫᱟ᱾ ᱚᱱᱟ ᱥᱟᱶᱛᱮ ᱡᱮ ᱤᱧ ᱪᱮᱛᱟᱱ ᱨᱮ ᱟᱨᱚ ᱟᱹᱰᱤ ᱢᱟᱨᱟᱝ ᱟᱸᱜᱤᱵᱷᱟᱨ ᱯᱟᱲᱟᱣᱮᱱᱟ, ᱟᱨᱚ ᱱᱚᱝᱠᱟ ᱜᱮ ᱟᱨᱚ ᱡᱮᱢᱚᱱᱤᱧ ᱥᱟᱵ ᱨᱟᱠᱟᱵ ᱫᱟᱲᱮᱭᱟᱜ, ᱡᱮ ᱪᱮᱫᱟᱜ ᱛᱤᱨᱞᱟᱹ ᱠᱚᱣᱟᱜ ᱫᱚ ᱵᱟᱝ, ᱛᱤᱨᱞᱟᱹ ᱠᱚᱦᱚᱸ ᱪᱤᱠᱟᱹᱛᱮ ᱱᱩᱠᱩ ᱵᱟᱵᱟ ᱦᱚᱲ ᱥᱚᱸᱜᱮ ᱥᱚᱢᱟᱱ ᱛᱮᱠᱚ ᱯᱟᱹᱣᱲᱤ ᱠᱚ ᱞᱮᱵᱮᱫ ᱫᱟᱲᱮᱭᱟᱜᱼᱟ, ᱚᱱᱠᱟᱱᱟᱜ ᱠᱟᱛᱷᱟ ᱠᱚᱜᱮ ᱟᱨᱦᱚᱸᱧ ᱚᱞ ᱯᱟᱥᱱᱟᱣᱟ᱾ ᱦᱮᱸ, ᱡᱚᱦᱟᱨ᱾ ᱟᱹᱰᱤ ᱟᱹᱰᱤ ᱥᱟᱨᱦᱟᱣ ᱢᱟᱭᱟᱨᱟᱱᱤ ᱢᱟᱱᱰᱤ ᱢᱮᱰᱟᱢ, ᱩᱱᱤ ᱟᱭᱟᱜ ᱟᱹᱱᱟᱹᱭᱠᱟᱹᱣ ᱨᱮᱱᱟᱜ ᱠᱟᱛᱷᱟ ᱢᱮᱱ ᱠᱮᱫᱟ᱾